ᱡᱚᱦᱟᱨ ᱜᱮ ᱜᱟᱛᱮ ᱠᱚ᱾ ᱜᱟᱛᱮ ᱠᱚ, ᱟᱯᱮ ᱡᱚᱛᱚ ᱦᱚᱲ ᱜᱮ ᱤᱞᱮᱠᱴᱨᱤᱠ ᱯᱷᱮᱱ ᱫᱚᱯᱮ ᱧᱮᱞ ᱠᱟᱜ ᱜᱮᱭᱟ᱾ ᱩᱫᱽᱜᱟᱹᱨ ᱫᱤᱱ ᱨᱮ ᱦᱚᱭ ᱮᱢ ᱠᱟᱛᱮ ᱟᱵᱚᱭ ᱨᱮᱭᱟᱲᱮ ᱫᱚᱦᱚ ᱵᱚᱱ ᱥᱮ ᱜᱚᱜᱚ ᱛᱟᱠᱚ ᱯᱷᱩᱲᱩᱜ ᱚᱴᱟᱝ ᱞᱟᱹᱜᱤᱫ ᱦᱚᱸ ᱱᱚᱣᱟ ᱯᱷᱮᱱ ᱠᱚ ᱤᱭᱩᱡᱽ ᱜᱮᱭᱟ᱾ ᱛᱚᱵᱮ ᱟᱯᱮ ᱠᱤᱯᱮ ᱵᱟᱲᱟᱭᱟ ᱚᱠᱚᱭ ᱡᱩᱛ ᱠᱟᱫᱟ ᱱᱚᱣᱟ ᱤᱞᱮᱠᱴᱨᱤᱠ ᱯᱷᱮᱱ? ᱪᱚᱞᱚ ᱛᱚᱵᱮ ᱛᱮᱦᱮᱧᱟᱜ ᱱᱚᱣᱟ ᱵᱷᱤᱰᱤᱭᱳ ᱛᱮᱵᱚ ᱵᱟᱲᱟᱭ ᱧᱟᱢᱟ ᱤᱞᱮᱠᱴᱨᱤᱥᱤᱴᱤ ᱯᱷᱮᱱ ᱡᱩᱛ ᱨᱮᱱᱟᱜ ᱤᱛᱤᱦᱟᱥ᱾ ᱤᱞᱮᱠᱴᱨᱤᱥᱤᱴᱤ ᱯᱷᱮᱱ ᱡᱚᱠᱷᱚᱱ ᱵᱟᱝ ᱛᱟᱦᱮᱸ ᱞᱮᱱ, ᱛᱚᱠᱷᱚᱱ ᱦᱚᱲ ᱫᱚ ᱦᱮᱱᱰ ᱯᱷᱮᱱ ᱵᱟᱝᱢᱟ ᱵᱤᱱᱤ ᱠᱚ ᱤᱭᱩᱡᱽ ᱮᱫ ᱠᱟᱱ ᱛᱟᱦᱮᱱᱟ᱾ ᱱᱚᱣᱟ ᱵᱤᱱᱤ ᱨᱮᱱᱟᱜ ᱟᱭᱢᱟ ᱱᱚᱠᱥᱟ ᱫᱷᱟᱹᱨᱛᱤ ᱨᱮᱱᱟᱜ ᱟᱭᱢᱟ ᱥᱚᱵᱷᱚᱛᱟ ᱨᱮ ᱧᱮᱞ ᱧᱟᱢ ᱠᱟᱱᱟ᱾ ᱚᱱᱟ ᱠᱷᱚᱱ ᱡᱚᱛᱚ ᱠᱷᱚᱱ ᱢᱟᱨᱟᱝ ᱪᱤᱱ ᱨᱮᱱᱟᱜ ᱥᱚᱵᱷᱚᱛᱟ ᱨᱮ ᱧᱮᱞ ᱧᱟᱢ ᱠᱟᱱᱟ᱾ ᱰᱤᱝ ᱦᱩᱭᱟᱝ ᱫᱚ ᱢᱤᱫᱴᱮᱱ ᱪᱤᱱ ᱨᱮᱱ ᱠᱟᱨᱤᱜᱚᱨᱤ ᱛᱟᱦᱮᱸ ᱞᱮᱱᱟ ᱟᱨ ᱤᱧᱡᱤᱱᱤᱭᱟᱨᱤᱝ ᱟᱨ ᱤᱱᱵᱷᱮᱱᱴᱟᱨ ᱦᱚᱸᱭ ᱛᱟᱦᱮᱸ ᱞᱮᱱᱟ᱾ ᱱᱩᱭ ᱫᱚ ᱦᱟᱱ ᱨᱟᱡᱽᱵᱚᱝᱥᱚᱣᱟᱜ ᱥᱟᱥᱚᱱ ᱥᱚᱢᱚᱭ ᱠᱷᱨᱤᱥᱴᱚ ᱯᱩᱨᱵᱚ ᱯᱩᱭᱞᱩ ᱥᱚᱛᱟᱵᱫᱤ ᱨᱮᱭ ᱛᱟᱦᱮᱱ ᱠᱟᱱ ᱛᱟᱦᱮᱱᱟ᱾ ᱱᱩᱭ ᱫᱚ ᱢᱤᱫᱴᱮᱱ ᱟᱹᱪᱩᱨᱟᱜ ᱯᱷᱮᱱ ᱮ ᱡᱩᱛ ᱞᱮᱫᱟᱭ᱾ ᱱᱚᱣᱟ ᱟᱹᱪᱩᱨᱟᱜ ᱯᱷᱮᱱ ᱫᱚ ᱛᱤ ᱨᱮᱱᱟᱜ ᱯᱷᱮᱱ ᱠᱷᱚᱱ ᱟᱹᱰᱤ ᱜᱮ ᱠᱮᱴᱮᱡ ᱜᱮ ᱛᱟᱦᱮᱸ ᱞᱮᱱᱟ ᱟᱨ ᱱᱚᱣᱟ ᱫᱚ ᱟᱹᱰᱤ ᱢᱟᱨᱟᱝ ᱡᱟᱭᱜᱟ ᱨᱮᱭᱟᱲᱮ ᱫᱚᱦᱚ ᱫᱟᱲᱮᱭᱟᱜ ᱠᱟᱱ ᱛᱟᱦᱮᱱᱟ ᱟᱨ ᱱᱚᱣᱟ ᱪᱟᱞᱟᱣ ᱞᱟᱹᱜᱤᱫ ᱢᱤᱫ ᱢᱤᱫᱴᱮᱡ ᱦᱚᱲ ᱠᱚ ᱞᱟᱜᱟᱜ ᱠᱟᱱ ᱛᱟᱦᱮᱱᱟ᱾ ᱛᱟᱝ ᱨᱟᱡᱽᱵᱚᱝᱥᱚᱣᱟᱜ ᱥᱟᱥᱚᱱ ᱥᱚᱢᱚᱭ ᱚᱸᱰᱮᱱ ᱠᱚ ᱦᱚᱲ ᱢᱤᱫᱴᱮᱱ ᱫᱟᱜ ᱨᱮᱱᱟᱜ ᱯᱟᱣᱟᱨ ᱠᱟᱹᱢᱤ ᱞᱟᱜᱟᱣ ᱠᱟᱛᱮ ᱢᱤᱫ ᱨᱚᱠᱚᱢ ᱯᱷᱮᱱ ᱠᱚ ᱡᱩᱛ ᱞᱮᱫᱟ᱾ ᱱᱚᱣᱟ ᱦᱚᱸ ᱪᱤᱱ ᱨᱮᱱ ᱦᱚᱲ ᱜᱮᱠᱚ ᱡᱩᱛ ᱞᱮᱫᱟ᱾ 1830 ᱥᱚᱛᱚᱠ ᱨᱮ ᱡᱚᱠᱷᱚᱱ ᱥᱴᱤᱢ ᱤᱧᱡᱤᱱ ᱨᱮᱱᱟᱜ ᱯᱷᱮᱱ ᱦᱚᱸᱠᱚ ᱡᱩᱛ ᱞᱮᱫᱟ᱾ ᱚᱱᱟ ᱯᱚᱨ ᱡᱚᱠᱷᱚᱱ ᱫᱷᱟᱹᱨᱛᱤ ᱨᱮᱱᱟᱜ ᱟᱭᱢᱟ ᱡᱟᱭᱜᱟ ᱨᱮ ᱤᱞᱮᱠᱴᱨᱤᱥᱤᱴᱤ ᱪᱟᱞᱟᱣ ᱮᱱᱟ, ᱛᱚᱠᱷᱚᱱ ᱟᱨ ᱦᱚᱲ ᱤᱞᱮᱠᱴᱨᱤᱥᱤᱴᱤ ᱨᱮᱱᱟᱜ ᱯᱷᱮᱱ ᱡᱩᱡᱩᱛ ᱠᱚ ᱞᱟᱜᱟᱣ ᱞᱮᱱᱟ᱾ ᱚᱠᱚᱭ ᱡᱩᱛ ᱞᱮᱫᱟ ᱫᱷᱟᱹᱨᱛᱤ ᱨᱮᱱᱟᱜ ᱯᱩᱭᱞᱩ ᱤᱞᱮᱠᱴᱨᱤᱥᱤᱴᱤ ᱯᱷᱮᱱ? ᱫᱷᱟᱹᱨᱛᱤ ᱨᱮᱱᱟᱜ ᱯᱩᱭᱞᱩ ᱤᱞᱮᱠᱴᱨᱤᱥᱤᱴᱤ ᱯᱷᱮᱱ ᱫᱚ ᱡᱩᱛ ᱞᱮᱫᱟ ᱥᱩᱭᱞᱟᱨ ᱥᱠᱚᱴ ᱦᱩᱭᱞᱟᱨ᱾ ᱥᱩᱭᱞᱟᱨ ᱫᱚ ᱢᱤᱫᱴᱮᱱ ᱟᱢᱮᱨᱤᱠᱟᱱ ᱨᱮᱱ ᱤᱞᱮᱠᱴᱨᱤᱠ ᱤᱧᱡᱤᱱᱤᱭᱟᱨᱤᱝ ᱟᱨ ᱤᱱᱵᱷᱮᱱᱴᱟᱨ ᱮ ᱛᱟᱦᱮᱸ ᱞᱮᱱᱟ᱾ ᱱᱩᱭ ᱫᱚ 1882 ᱥᱟᱞ ᱨᱮ ᱯᱩᱭᱞᱩ ᱵᱟᱨ ᱤᱞᱮᱠᱴᱨᱤᱠ ᱯᱷᱮᱱ ᱮ ᱡᱩᱛ ᱞᱮᱫᱟᱭ᱾ ᱚᱱᱟ ᱪᱷᱟᱲᱟ ᱦᱚᱸ ᱱᱩᱭ ᱫᱚ ᱤᱞᱮᱠᱴᱨᱤᱠ ᱯᱷᱟᱭᱟᱨ ᱤᱧᱡᱤᱱ ᱡᱩᱛ ᱨᱮᱱᱟᱜ ᱦᱚᱸᱭ ᱮᱱᱮᱢ ᱢᱮᱱᱟᱜ ᱛᱟᱭᱟ᱾ ᱥᱩᱭᱞᱟᱨ ᱫᱚ ᱠᱨᱚᱠᱟᱨ ᱠᱳᱢᱯᱟᱱᱤ ᱨᱮ ᱯᱞᱟᱱᱴ ᱢᱮᱱᱮᱡᱟᱨ ᱦᱤᱥᱟᱹᱵ ᱛᱮ ᱠᱟᱹᱢᱤᱭᱮᱫ ᱠᱟᱱ ᱛᱟᱦᱮᱱᱟ᱾ ᱯᱚᱨᱮ ᱱᱚᱣᱟ ᱠᱨᱚᱠᱟᱨ ᱠᱳᱢᱯᱟᱱᱤ ᱜᱮ ᱯᱷᱮᱱ ᱮ ᱡᱩᱛ ᱵᱟᱲᱟᱭᱮᱫ ᱠᱟᱱ ᱛᱟᱦᱮᱱᱟ᱾ ᱠᱨᱚᱠᱟᱨ ᱠᱳᱢᱯᱟᱱᱤ ᱨᱮᱱᱟᱜ ᱯᱷᱮᱱ ᱨᱮᱫᱚ ᱟᱹᱰᱤ ᱜᱮ ᱰᱮᱧᱡᱟᱨ ᱜᱮ ᱛᱟᱦᱮᱸ ᱞᱮᱱᱟ ᱱᱚᱣᱟ ᱫᱚ, ᱟᱨ ᱱᱚᱣᱟ ᱨᱮᱱᱟᱜ ᱵᱞᱮᱰ ᱛᱮ ᱜᱮᱫᱚᱜ ᱨᱮᱱᱟᱜ ᱢᱤᱫᱴᱮᱱ ᱵᱚᱛᱚᱨ ᱜᱮ ᱛᱟᱦᱮᱸ ᱞᱮᱱᱟ, ᱠᱟᱨᱚᱱ ᱱᱚᱣᱟ ᱨᱮ ᱠᱷᱟᱧᱪᱟ ᱵᱟᱝ ᱛᱟᱦᱮᱸ ᱞᱮᱱᱟ ᱟᱨ ᱱᱚᱣᱟ ᱫᱚ ᱟᱹᱰᱤ ᱜᱮ ᱡᱟᱹᱥᱛᱤ ᱫᱟᱢ ᱛᱟᱦᱮᱸ ᱞᱮᱱᱟ᱾ ᱚᱠᱚᱭ ᱡᱩᱛ ᱞᱮᱫᱟ ᱯᱩᱭᱞᱩ ᱵᱟᱨ ᱥᱤᱞᱤᱝ ᱯᱷᱮᱱ? 1890 ᱥᱚᱛᱚᱠ ᱨᱮ ᱦᱚᱲ ᱞᱟᱹᱜᱤᱫ ᱩᱱᱱᱚᱛᱤ ᱰᱤᱡᱟᱭᱤᱱ ᱨᱮᱱᱟᱜ ᱯᱷᱮᱱ ᱡᱩᱡᱩᱛ ᱠᱚ ᱞᱟᱜᱟᱣ ᱞᱮᱱᱟ᱾ ᱚᱱᱟ ᱯᱚᱨ ᱯᱷᱮᱱ ᱨᱮᱱᱟᱜ ᱢᱚᱴᱚᱨ ᱨᱮ ᱡᱮ ᱠᱚᱴᱤ ᱛᱟᱨ ᱛᱟᱦᱮᱱ, ᱚᱱᱟ ᱠᱚ ᱩᱠᱩ ᱠᱚ ᱞᱟᱜᱟᱣ ᱮᱱᱟ ᱟᱨ ᱯᱷᱮᱱ ᱨᱮᱱᱟᱜ ᱵᱞᱮᱰ ᱛᱮ ᱡᱟᱛᱮ ᱦᱚᱲ ᱵᱟᱠᱚ ᱜᱮᱫᱚᱜ, ᱚᱱᱟ ᱞᱟᱹᱜᱤᱫ ᱚᱱᱟ ᱪᱮᱛᱟᱱ ᱨᱮ ᱢᱤᱫᱴᱮᱡ ᱠᱷᱟᱧᱪᱟ ᱦᱚᱸ ᱞᱟᱜᱟᱣ ᱞᱮᱱᱟ᱾ ᱥᱤᱞᱤᱝ ᱯᱷᱮᱱ ᱫᱚ ᱡᱩᱛ ᱞᱮᱫᱟ ᱯᱷᱤᱞᱤᱯ ᱮᱭᱤᱪ ᱰᱤᱦᱮᱞ᱾ ᱱᱩᱭ ᱫᱚ ᱢᱤᱫᱴᱮᱱ ᱡᱟᱨᱢᱟᱱ ᱟᱢᱮᱨᱤᱠᱟ ᱨᱮᱱ ᱤᱧᱡᱤᱱᱤᱭᱟᱨᱤᱝ ᱟᱨ ᱤᱱᱵᱷᱮᱱᱴᱚᱨ ᱮ ᱛᱟᱦᱮᱸ ᱞᱮᱱᱟ᱾ ᱥᱤᱞᱤᱝ ᱯᱷᱮᱱ ᱡᱩᱛ ᱪᱷᱟᱲᱟ ᱦᱚᱸ ᱩᱱᱤ ᱫᱚ ᱥᱮᱞᱟᱭ ᱢᱮᱥᱤᱱ, ᱤᱞᱮᱠᱴᱨᱤᱠ ᱢᱚᱴᱚᱨ, ᱱᱚᱣᱟ ᱦᱚᱸᱭ ᱡᱩᱛ ᱞᱮᱫᱟᱭ ᱩᱱᱤ ᱫᱚ᱾ ᱯᱨᱚᱛᱷᱚᱢ ᱥᱮᱫ ᱱᱚᱣᱟ ᱯᱷᱮᱱ ᱫᱚ ᱦᱩᱲᱩ, ᱜᱩᱦᱩᱢ ᱥᱮ ᱞᱮᱵᱟᱨ ᱠᱚ ᱨᱮᱭᱟᱲ ᱫᱚᱦᱚ ᱞᱟᱹᱜᱤᱫ ᱠᱚ ᱤᱭᱩᱡᱽ ᱮᱫ ᱠᱟᱱ ᱛᱟᱦᱮᱱᱟ᱾ ᱯᱚᱨᱮ ᱱᱚᱣᱟ ᱫᱚ ᱛᱟᱦᱮᱱ ᱚᱲᱟᱜ, ᱚᱯᱷᱤᱥ, ᱦᱳᱴᱮᱞ, ᱨᱮᱥᱴᱩᱨᱮᱱᱴ ᱠᱚᱨᱮ ᱦᱚᱸᱠᱚ ᱤᱭᱩᱡᱽ ᱮᱫ ᱠᱟᱱ ᱛᱟᱦᱮᱱᱟ᱾ 1890 ᱠᱷᱚᱱ 1900 ᱥᱟᱞ ᱨᱮ ᱤᱞᱮᱠᱴᱨᱤᱥᱤᱴᱤ ᱯᱷᱮᱱ ᱨᱮᱱᱟᱜ ᱰᱤᱢᱟᱱᱰ ᱟᱹᱰᱤ ᱟᱸᱴ ᱡᱟᱹᱥᱛᱤ ᱞᱮᱱᱟ᱾ ᱩᱱ ᱡᱚᱠᱷᱚᱡ ᱮᱢᱟᱨᱥᱚᱱ, ᱣᱮᱥᱴᱤᱝ ᱦᱟᱣᱩᱥ ᱧᱩᱛᱩᱢ ᱠᱳᱢᱯᱟᱱᱤ ᱠᱚ ᱯᱷᱮᱱ ᱠᱚ ᱡᱩᱛ ᱮᱫ ᱠᱟᱱ ᱛᱟᱦᱮᱱᱟ᱾ 1910 ᱥᱟᱞ ᱨᱮ ᱣᱮᱥᱴᱤᱝ ᱦᱟᱣᱩᱥ ᱠᱳᱢᱯᱟᱱᱤ ᱯᱩᱭᱞᱩ ᱵᱟᱨ ᱜᱷᱟᱨᱚᱸᱡᱽ ᱦᱚᱲ ᱞᱟᱹᱜᱤᱫ ᱤᱞᱮᱠᱴᱨᱤᱠ ᱯᱷᱮᱱ ᱮ ᱡᱩᱛ ᱞᱮᱫᱟᱭ᱾ ᱤᱞᱮᱠᱴᱨᱤᱠ ᱯᱷᱮᱱ ᱨᱮ ᱡᱟᱦᱟᱸ ᱵᱞᱮᱰ ᱦᱮᱱᱟᱜ, ᱯᱨᱚᱛᱷᱚᱢ ᱥᱮᱫ ᱫᱚ ᱱᱚᱣᱟ ᱫᱚ ᱯᱤᱛᱚᱞ ᱨᱮᱱᱟᱜ ᱛᱟᱦᱮᱸ ᱞᱮᱱᱟ, ᱯᱚᱨᱮ ᱯᱤᱛᱚᱞ ᱠᱷᱚᱡ ᱤᱥᱯᱟᱛ ᱨᱮᱱᱟᱜ ᱠᱚ ᱡᱩᱛ ᱠᱮᱫᱟ, ᱟᱵᱟᱨ ᱤᱥᱯᱟᱛ ᱠᱷᱚᱡ ᱮᱞᱩᱢᱤᱱᱤᱭᱟᱢ ᱨᱮᱱᱟᱜ᱾ ᱮᱞᱩᱢᱤᱱᱤᱭᱟᱢ ᱨᱮᱱᱟᱜ ᱵᱞᱮᱰ ᱫᱚ ᱟᱹᱰᱤ ᱜᱮ ᱦᱟᱞᱠᱟ ᱜᱮ ᱛᱟᱦᱮᱸ ᱞᱮᱱᱟ ᱟᱨ ᱱᱚᱣᱟ ᱫᱚ ᱟᱹᱰᱤ ᱡᱟᱹᱥᱛᱤ ᱟᱹᱪᱩᱨᱚᱜ ᱠᱟᱱ ᱛᱟᱦᱮᱱᱟ᱾ 1950 ᱥᱚᱛᱚᱠ ᱨᱮ ᱤᱞᱮᱠᱴᱨᱤᱥᱤᱴᱤ ᱯᱷᱮᱱ ᱨᱮᱱᱟᱜ ᱰᱤᱢᱟᱱᱰ ᱟᱹᱰᱤ ᱟᱸᱴ ᱠᱚᱢ ᱞᱮᱱᱟ᱾ ᱚᱱᱟ ᱯᱚᱨ 1970 ᱥᱟᱞ ᱨᱮ ᱤᱞᱮᱠᱴᱨᱤᱥᱤᱴᱤ ᱯᱷᱮᱱ ᱨᱮᱱᱟᱜ ᱰᱤᱢᱟᱱᱰ ᱟᱹᱰᱤ ᱟᱸᱴ ᱡᱟᱹᱥᱛᱤ ᱞᱮᱱᱟ ᱟᱨ ᱱᱩᱱ ᱥᱚᱢᱚᱭ ᱜᱮ ᱱᱚᱣᱟ ᱯᱷᱮᱱ ᱫᱚ ᱯᱷᱮᱢᱟᱥ ᱩᱛᱟᱹᱨ ᱞᱮᱱᱟ᱾ ᱚᱠᱚᱭ ᱡᱩᱛ ᱞᱮᱫᱟ ᱵᱤᱱᱟᱹ ᱵᱞᱮᱰ ᱵᱟᱞᱟ ᱯᱷᱮᱱ? ᱵᱤᱱᱟᱹ ᱵᱞᱮᱰ ᱵᱟᱞᱟ ᱯᱷᱮᱱ ᱫᱚᱭ ᱡᱩᱛ ᱞᱮᱫᱟᱭ ᱡᱮᱢᱥ ᱰᱟᱭᱥᱚᱱ, ᱰᱟᱭᱥᱚᱱ ᱮᱭᱟᱨ ᱢᱟᱞᱴᱤᱯᱞᱟᱭᱟᱨ᱾ ᱰᱟᱭᱥᱚᱱᱟᱜ ᱢᱤᱫᱴᱮᱱ ᱠᱩᱠᱢᱩ ᱛᱟᱦᱮᱸ ᱞᱮᱱ ᱛᱟᱭᱟ ᱡᱮ ᱵᱤᱱᱟᱹ ᱵᱞᱮᱰ ᱵᱟᱞᱟ ᱯᱷᱮᱱ ᱤᱧ ᱡᱩᱛ, ᱟᱨ ᱚᱱᱟ ᱫᱚ 1981 ᱥᱟᱞ ᱨᱮ ᱛᱳᱥᱤᱵᱟ ᱠᱳᱢᱯᱟᱱᱤ ᱯᱩᱭᱞᱩ ᱵᱟᱨ ᱱᱚᱣᱟ ᱡᱩᱡᱩᱛ ᱮ ᱟᱨᱟᱢᱵᱷᱚ ᱠᱮᱫᱟ ᱟᱨ ᱱᱚᱣᱟ ᱫᱚ 2009 ᱥᱟᱞ ᱨᱮ ᱡᱩᱛ ᱢᱩᱪᱟᱹᱫ ᱩᱛᱟᱹᱨ ᱞᱮᱫᱟᱭ᱾ ᱱᱚᱣᱟ ᱯᱷᱮᱱ ᱨᱮᱫᱚ ᱚᱠᱟ ᱞᱮᱠᱟ ᱵᱞᱮᱰ ᱦᱚᱸ ᱵᱟᱝ ᱧᱮᱞ ᱧᱟᱢᱚᱜ ᱠᱟᱱ ᱛᱟᱦᱮᱸ ᱞᱮᱱᱟ᱾ ᱱᱮᱛᱟᱨ ᱡᱩᱜᱽ ᱨᱮ ᱡᱩᱫᱤᱢ ᱧᱮᱞ ᱠᱷᱟᱡ, ᱯᱨᱟᱭ ᱡᱚᱛᱚ ᱦᱚᱲᱟᱜ ᱚᱲᱟᱜ ᱨᱮᱜᱮ ᱤᱞᱮᱠᱴᱨᱤᱠ ᱯᱷᱮᱱ ᱫᱚ ᱢᱮᱱᱟᱜ ᱜᱮᱭᱟ᱾ ᱱᱚᱣᱟ ᱨᱮᱱᱟᱜ ᱫᱟᱢ ᱦᱚᱸ ᱠᱚᱢ ᱜᱮᱭᱟ, ᱱᱚᱣᱟ ᱫᱚ ᱟᱭᱢᱟ ᱫᱤᱱ ᱪᱟᱞᱟᱜᱼᱟ, ᱱᱚᱣᱟ ᱫᱚ ᱟᱹᱰᱤ ᱜᱮ ᱠᱮᱴᱮᱡ ᱜᱮ ᱛᱟᱦᱮᱸ ᱞᱮᱱᱟ ᱟᱨ ᱡᱚᱛᱚ ᱠᱷᱚᱡ ᱢᱟᱨᱟᱝ ᱱᱚᱣᱟ ᱫᱚ ᱢᱤᱫ ᱡᱟᱭᱜᱟ ᱠᱷᱚᱱ ᱟᱨ ᱢᱤᱫ ᱡᱟᱭᱜᱟ ᱟᱹᱰᱤ ᱛᱟᱲᱟᱛᱟᱲᱤᱢ ᱤᱫᱤ ᱫᱟᱲᱮᱭᱟᱜᱼᱟ᱾ ᱛᱚᱵᱮ ᱪᱮᱫ ᱞᱮᱠᱟ ᱯᱮ ᱟᱹᱭᱠᱟᱹᱣ ᱠᱮᱫᱟ ᱱᱚᱣᱟ ᱵᱷᱤᱰᱤᱭᱳ, ᱠᱚᱢᱮᱱᱴ ᱨᱮ ᱞᱟᱹᱭ ᱯᱮ, ᱟᱨ ᱪᱮᱱᱮᱞ ᱡᱩᱫᱤ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱯᱮ᱾ ᱡᱚᱦᱟᱨ ᱜᱮ᱾